ᱛᱚᱵᱮ ᱜᱟᱛᱮ ᱠᱚ, ᱱᱩᱭ ᱠᱩᱲᱤ ᱜᱤᱫᱽᱨᱟᱹ ᱯᱮ ᱧᱮᱞ ᱠᱟᱱᱟ, ᱯᱩᱨᱟ ᱠᱚ ᱥᱩᱴᱤ ᱠᱟᱱᱟ ᱥᱮ, ᱱᱚᱜᱼᱚᱭ ᱯᱮ ᱧᱮᱞ ᱮᱫᱟ, ᱯᱩᱨᱟ ᱠᱚ ᱦᱚᱲ ᱠᱚ ᱡᱟᱜᱟ ᱢᱟᱜᱟᱣ ᱠᱚ, ᱟᱨ ᱯᱮ ᱧᱮᱞ ᱫᱟᱲᱮᱭᱟᱜ ᱠᱟᱱᱟ, ᱯᱩᱨᱟ ᱦᱚᱲ ᱠᱚ ᱥᱩᱴᱤ ᱠᱟᱱᱟ ᱭᱟᱨ᱾ ᱱᱩᱭ ᱠᱩᱲᱤ ᱜᱤᱫᱽᱨᱟᱹ ᱯᱮ ᱧᱮᱞ ᱠᱟᱱᱟ ᱛᱚ, ᱯᱩᱨᱟ ᱴᱟᱠᱟ ᱴᱩᱯᱮ ᱮᱢ ᱠᱟᱫᱮᱭᱟ ᱥᱮ ᱥᱩᱴ ᱠᱟᱫᱮᱭᱟᱭ᱾ ᱛᱚ ᱥᱟᱱᱟᱢ ᱜᱟᱛᱮ ᱠᱚ ᱡᱚᱦᱟᱨ ᱜᱮ, ᱟᱨ ᱢᱤᱫᱴᱮᱱ ᱵᱷᱤᱰᱤᱭᱳ ᱡᱚᱛᱚ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧ ᱫᱚ ᱢᱤᱫᱴᱮᱱ ᱟᱹᱰᱤ ᱫᱩᱠ ᱥᱟᱞᱟᱜ ᱢᱤᱫᱴᱮᱱ ᱵᱷᱤᱰᱤᱭᱳᱧ ᱟᱹᱜᱩ ᱟᱠᱟᱫ ᱛᱟᱵᱚᱱᱟ, ᱡᱟᱦᱟᱸ ᱱᱚᱣᱟ ᱥᱠᱨᱤᱱ ᱨᱮ ᱡᱟᱦᱟᱸ ᱞᱟᱦᱟ ᱥᱮᱫ ᱵᱷᱤᱰᱤᱭᱳ ᱯᱮ ᱧᱮᱞ ᱠᱮᱫᱟ, ᱛᱚ ᱱᱚᱣᱟ ᱵᱟᱨᱮ ᱛᱮᱜᱮ ᱛᱮᱦᱮᱧ ᱫᱚᱵᱚᱱ ᱜᱟᱞᱢᱟᱨᱟᱜᱼᱟ᱾ ᱟᱨ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱯᱮ, ᱮᱦᱚᱵ ᱠᱷᱚᱱ ᱢᱩᱪᱟᱹᱫ ᱫᱷᱟᱹᱵᱤᱡ ᱞᱟᱹᱭ ᱯᱮᱭᱟ᱾ ᱛᱚᱵᱮ ᱜᱟᱛᱮ ᱠᱚ, ᱡᱟᱦᱟᱸ ᱱᱚᱣᱟ ᱵᱷᱤᱰᱤᱭᱳ ᱯᱮ ᱧᱮᱞ ᱠᱮᱫᱟ, ᱱᱚᱣᱟ ᱫᱚ ᱢᱤᱫᱴᱮᱱ ᱢᱮᱞᱟ ᱴᱟᱺᱰᱤ ᱨᱮᱭᱟᱜ ᱵᱷᱤᱰᱤᱭᱳ ᱠᱟᱱᱟ᱾ ᱢᱟᱱᱮ ᱢᱤᱫᱴᱮᱱ ᱢᱟᱱᱮ ᱵᱟᱯᱞᱟ ᱠᱟᱱ ᱛᱟᱦᱮᱱᱟ ᱠᱤᱱ ᱱᱩᱠᱤᱱ ᱠᱩᱲᱤ ᱟᱨ ᱠᱚᱲᱟ ᱫᱚ, ᱵᱟᱯᱞᱟ ᱠᱟᱛᱮ ᱚᱲᱟᱜ ᱠᱷᱚᱱ ᱜᱮ ᱢᱚᱡᱽ ᱛᱮ, ᱢᱟᱱᱮ ᱠᱩᱲᱤ ᱛᱟᱠᱚ ᱥᱮᱫ ᱨᱮᱜᱮ ᱱᱚᱣᱟ ᱢᱮᱞᱟ ᱫᱚ ᱦᱩᱭᱩᱜ ᱠᱟᱱ ᱛᱟᱦᱮᱱᱟ, ᱢᱟᱱᱮ ᱱᱚᱣᱟ ᱜᱷᱚᱴᱚᱱᱟ ᱫᱚ ᱜᱷᱚᱴᱟᱣ ᱠᱟᱱᱟ ᱠᱩᱲᱤ ᱛᱟᱠᱚ ᱥᱮᱫ ᱨᱮᱜᱮ᱾ ᱛᱚ ᱱᱚᱣᱟ ᱢᱮᱞᱟ, ᱢᱟᱱᱮ ᱩᱱᱠᱤᱱ ᱫᱚ ᱚᱲᱟᱜ ᱠᱷᱚᱱ ᱢᱟᱱᱮ ᱠᱤᱱ ᱦᱟᱲᱟᱢ ᱵᱩᱲᱦᱤ ᱠᱤᱱ ᱨᱤᱭᱟᱹᱣ ᱮᱱᱟ᱾ ᱛᱚ ᱪᱚᱞᱚ ᱧᱮᱧᱮᱞ ᱪᱟᱞᱟᱜ ᱠᱷᱟᱱ, ᱛᱚ ᱠᱩᱲᱤ ᱫᱚᱭ ᱚᱱᱠᱟ ᱠᱮᱫᱟ, "ᱤᱧ ᱫᱚ ᱵᱟᱝ, ᱵᱟᱹᱧ ᱪᱟᱞᱟᱜᱼᱟ, ᱫᱩ ᱟᱢ ᱛᱮᱜᱮ ᱪᱟᱞᱟᱜ ᱢᱮ᱾" ᱛᱚ ᱠᱚᱲᱟ ᱦᱚᱲ ᱦᱚᱸ ᱚᱱᱠᱟ ᱠᱮᱫᱟ, ᱭᱟᱨ, ᱛᱚ ᱥᱤᱢᱯᱚᱞ ᱵᱟᱛ᱾ ᱛᱚ ᱠᱚᱲᱟ ᱦᱚᱲ ᱚᱱᱠᱟ ᱠᱮᱫᱟ, ᱛᱚ ᱤᱧ ᱪᱟᱞᱟᱜ ᱠᱟᱱᱟ ᱛᱚᱵᱮ ᱤᱧ ᱢᱚᱛᱚᱡ᱾ ᱟᱨ ᱠᱩᱲᱤ ᱫᱚᱭ ᱢᱮᱱᱫᱟ, "ᱵᱟᱝ, ᱵᱟᱹᱧ ᱪᱟᱞᱟᱜ᱾" ᱛᱚᱵᱮ ᱴᱷᱤᱠ ᱜᱮᱭᱟ ᱛᱚᱵᱮ᱾ ᱟᱫᱚ ᱠᱩᱲᱤ ᱫᱚ ᱵᱟᱲᱟᱭ ᱯᱮ, ᱛᱚ ᱠᱩᱲᱤ ᱫᱚ ᱱᱚᱣᱟ ᱵᱟᱫ ᱨᱮ ᱪᱮᱫ ᱪᱤᱠᱟ ᱠᱮᱫᱟ, ᱩᱱᱤ ᱠᱚᱲᱟᱭ ᱪᱟᱞᱟᱣ ᱦᱚᱪᱚ ᱟᱫᱮᱭᱟ ᱟᱨ ᱢᱚᱡᱽ ᱛᱮ ᱥᱟᱯᱲᱟᱣ ᱠᱟᱛᱮ, ᱯᱷᱳᱱ ᱠᱚ ᱜᱟᱞᱢᱟᱨᱟᱣ ᱠᱟᱛᱮ, ᱢᱟᱱᱮ ᱩᱱᱤ ᱫᱚ ᱢᱮᱞᱟ ᱴᱟᱺᱰᱤ ᱟᱨᱦᱚᱸ ᱪᱟᱞᱟᱣ ᱠᱟᱱᱟ᱾ ᱵᱚᱞᱮ ᱩᱱᱤ ᱢᱟᱭ ᱞᱟᱹᱭ ᱫᱟ ᱵᱚᱞᱮ ᱵᱟᱹᱧ ᱪᱟᱞᱟᱜ ᱠᱟᱱᱟ᱾ ᱛᱚ ᱢᱮᱞᱟ ᱴᱟᱺᱰᱤ ᱪᱟᱞᱟᱣ ᱠᱟᱛᱮ, ᱟᱨ ᱢᱮᱞᱟ ᱴᱟᱺᱰᱤ ᱨᱮᱫᱚ ᱪᱮᱫ ᱯᱮ ᱢᱮᱱ ᱫᱟᱲᱮ ᱠᱮᱭᱟ ᱡᱮ ᱩᱱᱤ ᱫᱚ ᱢᱮᱞᱟ ᱴᱟᱺᱰᱤ ᱨᱮᱫᱚ ᱮᱴᱟᱜ ᱠᱚᱲᱟ ᱥᱚᱸᱜᱮ ᱫᱟᱬᱟ ᱵᱟᱲᱟᱭ ᱠᱟᱱᱟ᱾ ᱛᱚ ᱚᱸᱰᱮ ᱧᱟᱢ ᱠᱟᱛᱮ ᱜᱮ ᱱᱩᱭ ᱯᱩᱨᱟᱭ ᱥᱩᱴ ᱠᱟᱫᱮᱭᱟ ᱥᱮ ᱫᱟᱞ ᱠᱟᱫᱮᱭᱟ ᱯᱩᱨᱟ ᱜᱟᱡᱟ ᱢᱟᱡᱟ᱾ ᱛᱚ ᱪᱚᱞᱚ ᱱᱚᱣᱟ ᱢᱤᱫᱴᱮᱱ ᱵᱷᱤᱰᱤᱭᱳ ᱫᱚ ᱱᱚᱣᱟ ᱧᱮᱞ ᱞᱮ ᱛᱟᱵᱚᱱ᱾ ᱛᱮᱞᱚ ᱢᱮᱨᱟᱧ ᱢᱟᱱᱟ ᱠᱮᱫᱟ, ᱪᱮᱫᱟᱜ ᱵᱟᱢ ᱥᱤᱸᱫᱩᱨ ᱞᱮᱱᱟ? ᱤᱧ ᱴᱷᱮᱱ ᱠᱩᱲᱤ ᱠᱟᱹᱱᱟᱹᱧ᱾ ᱟᱨ ᱢᱮᱱᱛᱮ ᱦᱟᱛᱢᱟᱨᱤ ᱢᱮᱞᱟ ᱵᱟᱹᱧ ᱪᱟᱞᱟᱜᱼᱟ, ᱛᱤᱦᱤᱧ ᱫᱚ ᱪᱮᱫ ᱞᱮᱠᱟ ᱫᱟᱹᱲ ᱟᱹᱜᱩ ᱠᱟᱫᱟ ᱥᱮᱛᱟ ᱵᱚᱦᱚᱜ ᱵᱩᱭᱟᱹ᱾ ᱠᱩᱲᱤᱢ ᱞᱟᱹᱭᱟᱹᱜ ᱠᱟᱱᱟ ᱜᱚ᱾ ᱛᱚ ᱡᱟᱦᱟᱸ ᱵᱷᱤᱰᱤᱭᱳ ᱯᱮ ᱧᱮᱞ ᱠᱮᱫᱟ ᱱᱚᱜᱼᱚᱭ, ᱛᱚ ᱯᱮ ᱧᱮᱞ ᱫᱟᱲᱮᱭᱟᱜ ᱠᱟᱱᱟ, ᱢᱟᱱᱮ ᱯᱩᱨᱟ ᱦᱚᱲ ᱠᱚ ᱢᱮᱱᱫᱟ, ᱟᱨ ᱩᱱᱤ ᱫᱚ ᱮᱴᱟᱜ ᱦᱚᱲ ᱫᱚ ᱵᱟᱝ ᱠᱟᱱᱟ, ᱟᱡ ᱨᱮᱱ ᱦᱚᱲ ᱠᱟᱱ ᱜᱮᱭᱟᱭ᱾ ᱟᱨ ᱢᱮᱞᱟ ᱴᱟᱺᱰᱤ ᱪᱟᱞᱟᱣ ᱠᱟᱛᱮ ᱱᱩᱭ ᱫᱚ, ᱢᱟᱱᱮ ᱪᱟᱞᱟᱣ ᱠᱟᱛᱮ ᱫᱚᱢ ᱵᱟᱲᱟᱭ ᱜᱮᱭᱟ, ᱠᱚᱲᱟ ᱦᱚᱲ ᱛᱚ ᱦᱟᱱᱛᱮ ᱱᱟᱛᱮ, ᱟᱨ ᱠᱩᱲᱤ ᱦᱚᱲ ᱫᱚ ᱯᱩᱨᱟ ᱰᱟᱺᱜᱩᱣᱟᱹ ᱠᱩᱲᱤ ᱞᱮᱠᱟ ᱪᱟᱞᱟᱣ ᱠᱟᱱ ᱛᱟᱦᱮᱱᱟ, ᱥᱤᱸᱫᱩᱨ ᱦᱚᱸ ᱵᱟᱭ ᱥᱤᱸᱫᱩᱨ ᱠᱟᱱ ᱛᱟᱦᱮᱱᱟ, ᱟᱨ ᱡᱟᱦᱟᱱᱟᱜ ᱥᱟᱠᱚᱢ ᱦᱚᱸ ᱢᱟᱱᱮ ᱵᱟᱭ ᱦᱚᱨᱚᱜ ᱟᱠᱟᱫ ᱛᱟᱦᱮᱱᱟ ᱵᱚᱡ ᱠᱟᱛᱮ᱾ ᱛᱚ ᱦᱩᱫᱤᱥ ᱫᱟᱲᱮᱭᱟᱜ ᱠᱟᱱᱟ ᱯᱮ ᱱᱮᱛᱟᱨ ᱠᱚ ᱵᱟᱹᱦᱩ ᱠᱩᱲᱤ ᱪᱮᱫ ᱞᱮᱠᱟ ᱠᱚ ᱪᱤᱠᱟᱭᱮᱫᱟ ᱥᱮ ᱭᱟᱨ, ᱛᱤᱱᱟᱹᱜ ᱜᱟᱡᱟᱵ ᱜᱟᱡᱟᱵ ᱟᱵᱚ ᱢᱮᱞᱟ ᱴᱟᱺᱰᱤ ᱨᱮ ᱟᱨ ᱜᱚᱴᱟ ᱨᱮᱜᱮ ᱯᱟᱥᱮ ᱱᱚᱣᱟ ᱜᱷᱚᱴᱚᱱᱟ ᱫᱚ ᱦᱩᱭᱩᱜ ᱠᱟᱱᱟ᱾ ᱛᱚ ᱢᱤᱫ ᱵᱟᱨ ᱦᱚᱲ ᱠᱩᱲᱤ ᱫᱚ ᱱᱚᱝᱠᱟ ᱠᱚ ᱥᱟᱵ ᱧᱟᱢᱚᱜ ᱠᱟᱱ ᱠᱷᱟᱱ ᱯᱩᱨᱟ ᱠᱚ ᱫᱟᱞᱮᱫ ᱠᱚᱣᱟ ᱠᱚ, ᱪᱤᱠᱟᱭᱮᱫ ᱠᱚᱣᱟ ᱠᱚ᱾ ᱛᱚ ᱤᱧ ᱫᱤᱥᱚᱢ ᱦᱚᱲ ᱴᱷᱮᱱ ᱱᱤᱭᱟᱹ ᱜᱤᱧ ᱢᱮᱱᱟ, ᱡᱟᱦᱟᱸᱭ ᱠᱩᱲᱤ ᱜᱤᱫᱽᱨᱟᱹ ᱴᱷᱮᱱ ᱜᱮ ᱱᱚᱝᱠᱟ ᱫᱚ ᱟᱞᱚᱯᱮ ᱠᱟᱹᱢᱤ ᱛᱟᱵᱚᱱᱟ, ᱦᱩᱫᱤᱥ ᱯᱮ ᱡᱟᱦᱟᱸᱭ ᱜᱮ ᱵᱚᱞᱮ ᱢᱤᱫᱴᱮᱱ᱾ ᱟᱨ ᱱᱩᱭ ᱡᱚᱛᱚ ᱠᱷᱚᱱ ᱫᱩᱠ ᱫᱚ ᱵᱚᱭᱦᱟ ᱱᱤᱭᱟᱹ ᱜᱮ, ᱱᱩᱭ ᱠᱩᱲᱤ ᱜᱤᱫᱽᱨᱟᱹ ᱪᱤᱠᱟ ᱵᱟᱭ ᱵᱚᱛᱚᱨ ᱞᱮᱱᱟ ᱡᱮ ᱤᱧ ᱡᱟᱶᱟᱭ ᱦᱚᱸ ᱚᱸᱰᱮ ᱪᱟᱞᱟᱜ ᱠᱟᱱᱟ ᱥᱮ ᱧᱟᱢ ᱛᱟᱹᱱᱤᱡ ᱞᱤᱧᱟᱹ᱾ ᱛᱚ ᱟᱡ ᱡᱟᱶᱟᱭ ᱪᱟᱞᱟᱣ ᱚᱸᱰᱮ ᱦᱚᱸ ᱢᱟᱱᱮ ᱵᱟᱭ ᱵᱚᱛᱚᱨ ᱮᱫᱮᱭᱟ᱾ ᱛᱚ ᱦᱩᱫᱤᱥ ᱫᱟᱲᱮᱭᱟᱜ ᱠᱟᱱᱟ ᱯᱮ ᱵᱚᱞᱮ ᱩᱱᱤ ᱟᱡ ᱡᱟᱶᱟᱭ ᱦᱚᱸ ᱵᱟᱭ ᱵᱚᱛᱚᱨᱟᱭ ᱠᱟᱱᱟ᱾ ᱛᱚ ᱢᱤᱫᱴᱮᱱ ᱛᱤᱱᱟᱹᱜ ᱜᱟᱡᱟᱵ ᱭᱟ ᱟᱵᱚ ᱥᱟᱱᱛᱟᱞ ᱥᱚᱢᱟᱡᱽ ᱞᱟᱹᱜᱤᱫ ᱛᱮ᱾ ᱛᱚ ᱢᱤᱫᱴᱮᱱ ᱱᱤᱭᱟᱹ ᱫᱚ ᱠᱩᱲᱤ ᱦᱚᱲ ᱴᱷᱮᱡ ᱜᱮ ᱥᱤᱨᱤᱯ ᱤᱧ ᱢᱮᱱᱟ, ᱡᱟᱦᱟᱸᱭ ᱠᱩᱲᱤ ᱠᱚᱜᱮ ᱱᱚᱝᱠᱟ ᱫᱚ ᱟᱞᱚᱯᱮ ᱠᱟᱹᱢᱤ ᱛᱟᱵᱚᱱᱟ᱾ ᱟᱨ ᱱᱩᱭ ᱠᱚᱲᱟ ᱫᱚ ᱯᱟᱥᱮᱡ ᱦᱩᱫᱤᱥ ᱮᱫᱟᱭ ᱱᱤᱛᱚᱝ ᱟᱭᱢᱟ ᱫᱤᱱ ᱠᱷᱚᱱ ᱯᱟᱥᱮᱡ ᱱᱩᱠᱤᱱ ᱠᱤᱱ ᱛᱟᱦᱮᱸ ᱠᱟᱱᱟ, ᱥᱮ ᱠᱚᱲᱟ ᱦᱚᱲ ᱫᱚ ᱠᱟᱹᱢᱤ ᱪᱟᱞᱟᱣ ᱵᱟᱲᱟᱜ ᱛᱮ, ᱟᱨ ᱱᱩᱭ ᱫᱚ ᱩᱱ ᱥᱚᱢᱚᱭ ᱯᱷᱳᱱ ᱛᱮ ᱯᱨᱟᱭ ᱜᱟᱞᱢᱟᱨᱟᱜ ᱠᱟᱱ ᱛᱟᱦᱮᱱᱟ᱾ ᱛᱚ ᱠᱚᱲᱟ ᱦᱚᱲ ᱫᱚ ᱵᱟᱲᱟᱭ ᱜᱮᱭᱟ ᱯᱮ, ᱢᱤᱫ ᱵᱟᱨ ᱦᱚᱲ ᱫᱚ ᱚᱱᱟ ᱠᱚᱫᱚ ᱵᱟᱠᱚ ᱥᱚᱠᱟ, ᱞᱮᱠᱤᱱ ᱢᱤᱫ ᱫᱷᱟᱣ ᱥᱟᱵ ᱧᱟᱢ ᱠᱟᱛᱮ ᱯᱩᱨᱟ ᱵᱮᱵᱟᱹᱲᱤᱡ᱾ ᱛᱚ ᱟᱵᱚ ᱫᱤᱥᱚᱢ ᱛᱤᱱᱟᱹᱜ ᱰᱟᱢᱟᱰᱳᱞ ᱪᱟᱵᱟᱭᱮᱱᱟ᱾ ᱢᱟ ᱛᱚᱵᱮ ᱡᱚᱦᱟᱨ ᱜᱮ, ᱟᱨᱦᱚᱸ ᱧᱟᱯᱟᱢ ᱵᱚᱱ ᱟᱜᱽᱞᱮ ᱵᱷᱤᱰᱤᱭᱳ ᱨᱮ᱾